ᱥᱳ, ᱩᱱᱠᱩ ᱯᱮ ᱧᱮᱞᱮᱫ ᱠᱚ, ᱱᱩᱠᱩ ᱫᱚ ᱵᱤᱧ ᱠᱟᱱᱟ ᱠᱚ᱾ ᱟᱨ ᱱᱚᱰᱮ ᱤᱧ ᱫᱚ ᱚᱱᱟ ᱢᱟᱫ ᱤᱧ ᱚᱨᱮᱫ ᱛᱟᱦᱮᱱᱟ, ᱦᱟᱱᱮ, ᱦᱟᱱᱮ, ᱦᱟᱱᱮ ᱧᱮᱞᱚᱜ ᱠᱟᱱ ᱢᱟᱫ᱾ ᱟᱨ ᱩᱱ ᱥᱚᱢᱚᱭ ᱜᱮ ᱱᱩᱠᱩ ᱫᱚ ᱱᱚᱜᱼᱚ ᱱᱚᱣᱟ ᱵᱩᱥᱩᱵ ᱠᱷᱚᱱ ᱠᱚ ᱩᱰᱩᱠ ᱮᱱᱟ ᱟᱨ ᱱᱚᱰᱮ ᱯᱩᱱᱭᱟ ᱠᱚ ᱩᱰᱩᱠ ᱠᱟᱱᱟ᱾ ᱟᱨ ᱛᱤᱱᱟᱹᱜ ᱵᱟᱝ ᱢᱮᱱᱟᱜ ᱠᱚ ᱥᱮ ᱪᱮᱫ ᱵᱷᱤᱛᱨᱤ ᱨᱮ, ᱢᱮᱱᱠᱷᱟᱱ ᱯᱩᱱᱭᱟ ᱫᱚᱠᱚ ᱩᱰᱩᱠ ᱠᱟᱱᱟ ᱩᱱᱠᱩ᱾ ᱩᱱᱤ ᱢᱤᱫᱴᱮᱡ ᱵᱚᱞᱚᱜ ᱠᱟᱱᱟ ᱟᱨ ᱩᱱᱤ ᱢᱤᱫᱴᱮᱱ, ᱱᱩᱠᱩ ᱯᱩᱱᱭᱟ, ᱩᱱᱠᱩ ᱧᱮᱞᱮᱫ ᱠᱚᱣᱟ ᱯᱮ, ᱢᱤᱫᱴᱷᱮᱡ ᱠᱚ ᱛᱟᱦᱮᱸ ᱠᱟᱱᱟ᱾ ᱛᱷᱚᱲᱟ ᱜᱟᱱ ᱠᱚ ᱵᱚᱞᱚ ᱧᱚᱜᱚᱜ ᱠᱟᱱᱟ ᱟᱨᱦᱚᱸ ᱠᱚ ᱩᱰᱩᱠᱚᱜ ᱠᱟᱱᱟ, ᱵᱚᱞᱚᱜ ᱠᱟᱱᱟ ᱠᱚ, ᱩᱰᱩᱠᱚᱜ ᱠᱟᱱᱟ ᱠᱚ᱾ ᱡᱚᱛᱚ ᱜᱮ ᱱᱚᱜᱼᱚᱭ ᱯᱮ ᱧᱮᱞᱮᱫ ᱠᱚ, ᱱᱩᱠᱩ ᱯᱩᱱᱭᱟ ᱟᱠᱚ᱾ ᱦᱟᱹᱱᱤ, ᱦᱟᱹᱱᱤ ᱦᱚᱸᱠᱚ ᱧᱮᱞ ᱠᱟᱱ ᱠᱚ᱾ ᱟᱨ ᱱᱚᱸᱰᱮ ᱜᱮᱠᱚ ᱞᱮᱧ ᱵᱟᱲᱟᱭ ᱠᱟᱱᱟ᱾ ᱵᱟᱠᱚ ᱫᱟᱹᱲ ᱫᱟ, ᱫᱟᱹᱲ ᱦᱚᱸ ᱱᱚᱸᱰᱮ ᱜᱮ᱾ ᱵᱚᱞᱚᱜ ᱠᱟᱱᱟ ᱠᱚ, ᱩᱰᱩᱠᱚᱜ ᱠᱟᱱᱟ ᱠᱚ᱾ ᱱᱩᱠᱩ ᱯᱮ ᱧᱮᱞᱮᱫ ᱠᱚᱣᱟ ᱵᱟᱝ? ᱠᱚ ᱩᱱᱤ ᱤᱧ ᱥᱮᱫ ᱜᱮ ᱦᱤᱡᱩᱜ ᱠᱟᱱᱟ ᱢᱤᱫᱴᱮᱱ᱾ ᱛᱷᱚᱲᱟ ᱫᱷᱟᱢᱟ ᱫᱷᱩᱨᱮ ᱠᱚ ᱠᱷᱟᱡ ᱢᱟᱱᱮ ᱦᱚᱲ ᱥᱮᱫ ᱜᱮᱠᱚ ᱦᱤᱡᱩᱜ ᱠᱟᱱᱟ᱾ ᱟᱨ ᱵᱟᱝᱠᱷᱟᱱ ᱫᱚ ᱚᱱᱠᱟ᱾ ᱳᱭ ᱧᱮᱞᱮ ᱯᱮ, ᱦᱚᱸᱜᱼᱚᱭ ᱤᱧ ᱥᱮᱫ ᱦᱤᱡᱩᱜ ᱠᱟᱱᱟ ᱩᱱᱠᱤᱱ᱾ ᱵᱟᱨᱭᱟ ᱠᱤᱱ ᱦᱤᱡᱩᱜ ᱠᱟᱱᱟ ᱤᱧ ᱥᱮᱫ᱾ ᱠᱤᱱ ᱦᱤᱡᱩᱜ ᱠᱟᱱᱟ᱾ ᱦᱮᱸ, ᱯᱮ ᱧᱮᱞᱮᱫ ᱠᱚᱣᱟ᱾ ᱟᱨ ᱱᱩᱠᱩ ᱫᱚ ᱟᱹᱰᱤ ᱵᱤᱥᱟᱱ ᱵᱤᱧ ᱠᱟᱱᱟ ᱠᱚ᱾ ᱱᱩᱠᱩ ᱯᱮ ᱧᱮᱞᱮᱫ ᱠᱚᱣᱟ, ᱱᱩᱠᱩ᱾ ᱮᱸᱰᱮ ᱵᱩᱥᱩᱵ ᱠᱷᱚᱱ ᱮᱸᱰᱮ ᱵᱚᱞᱚᱜ ᱠᱟᱱᱟ ᱠᱚ, ᱩᱰᱩᱠᱚᱜ ᱠᱟᱱᱟ ᱠᱚ, ᱟᱨ ᱮᱴᱟᱜ ᱥᱮᱫ ᱦᱚᱸ ᱵᱟᱠᱚ ᱪᱟᱞᱟᱜ ᱠᱟᱱᱟ᱾ ᱟᱨ ᱡᱟᱹᱥᱛᱤ ᱤᱭᱟᱹ ᱠᱷᱚᱱ ᱦᱚᱲ ᱥᱮᱫ ᱠᱚ ᱦᱤᱡᱩᱜ ᱠᱟᱱᱟ᱾ ᱱᱩᱠᱩ᱾ ᱟᱫᱚ ᱵᱟᱝ ᱫᱚ ᱚᱸᱰᱮ ᱛᱮ ᱛᱩᱠᱟᱹ ᱛᱟᱦᱮᱸ ᱠᱟᱱ ᱛᱟᱠᱚ ᱥᱮ ᱪᱮᱫ ᱞᱮᱠᱟ, ᱟᱫᱚ ᱚᱱᱟᱜᱤᱧ ᱧᱮᱞ ᱛᱟᱠᱚ ᱞᱟᱹᱜᱤᱫ᱾ ᱩᱱᱠᱩᱧ ᱡᱷᱚᱲᱟ ᱦᱚᱪᱚᱜ ᱠᱚᱣᱟ ᱢᱟᱱᱮ᱾ ᱱᱟᱥᱮᱭᱟᱜ ᱠᱚ ᱩᱰᱩᱠᱚᱜ ᱠᱟᱱᱟ ᱟᱨ ᱮᱸᱰᱮ ᱜᱮ ᱟᱨᱦᱚᱸ ᱠᱚ ᱯᱤᱴᱤ ᱨᱩᱣᱟᱹᱲᱚᱜ ᱠᱟᱱᱟ᱾ ᱚᱸᱰᱮ ᱪᱮᱫ ᱢᱮᱱᱟᱜᱼᱟ ᱡᱚᱱᱛᱨᱚ, ᱚᱱᱟ ᱱᱤᱛᱚᱜ ᱤᱧ ᱥᱩᱴᱩᱡᱟ᱾ ᱠᱚ ᱞᱟᱭᱤᱱ ᱞᱟᱭᱤᱱ ᱤᱧ ᱥᱮᱫ ᱠᱚ ᱦᱮᱡ ᱮᱱᱟ᱾ ᱱᱩᱠᱩ ᱯᱮ ᱧᱮᱞᱮᱫ ᱠᱚᱣᱟ, ᱤᱧ ᱥᱮᱫ ᱠᱚ ᱦᱤᱡᱩᱜ ᱠᱟᱱᱟ ᱞᱟᱭᱤᱱ ᱞᱟᱭᱤᱱ᱾ ᱚᱠᱟ ᱥᱮᱫ ᱱᱩᱠᱩ? ᱱᱩᱠᱩ ᱱᱚᱰᱮ ᱯᱩᱱᱭᱟ ᱩᱛᱟᱹᱨ᱾ ᱛᱚᱵᱮ ᱱᱩᱠᱩ ᱯᱩᱱᱭᱟᱧ ᱞᱟᱹᱭ ᱟᱵᱚᱱ ᱠᱟᱱ ᱛᱟᱦᱮᱸᱫ, ᱱᱩᱠᱩ ᱫᱚ ᱱᱩᱠᱩ ᱠᱚ ᱦᱮᱡ ᱮᱱᱟ ᱚᱸᱰᱮ, ᱟᱨ ᱚᱸᱰᱮ ᱠᱚ ᱟᱹᱪᱩᱨ ᱵᱟᱲᱟᱭ ᱠᱟᱱᱟ ᱱᱩᱠᱩ ᱤᱧ ᱥᱩᱨ ᱨᱮ, ᱮᱠᱫᱚᱢ ᱤᱧ ᱥᱩᱨ ᱨᱮᱜᱮ᱾ ᱟᱨᱦᱚᱸ ᱢᱤᱫᱴᱮᱡ ᱦᱟᱱᱛᱮ ᱨᱮ ᱢᱮᱱᱟᱭᱟ᱾ ᱪᱤᱠᱟᱹᱭᱮᱱᱟ ᱟᱪᱠᱟᱛᱮ? ᱛᱚ ᱩᱱᱠᱤᱱ ᱦᱚᱲ ᱥᱮᱫ ᱠᱚ ᱫᱟᱹᱲ ᱟᱹᱜᱩᱭᱮᱫ ᱠᱟᱱ ᱠᱚ᱾ ᱩᱱᱠᱩ ᱧᱮᱞ ᱠᱟᱛᱮ ᱤᱧ ᱥᱮᱫ ᱜᱮ ᱪᱮᱫ ᱠᱚ ᱫᱟᱹᱲ ᱟᱹᱜᱩᱭᱮᱫᱟ᱾ ᱪᱤᱠᱟᱹᱭᱮᱱᱟ ᱠᱚ? ᱩᱱᱠᱩ ᱧᱮᱞᱮᱫ ᱠᱚᱣᱟ ᱩᱱᱠᱩ ᱪᱮᱫ ᱠᱚ ᱪᱤᱠᱟᱹᱭᱮᱱᱟ? ᱪᱤᱠᱟᱹ ᱛᱮᱠᱚ ᱫᱟᱹᱲ ᱠᱮᱫ? ᱛᱚᱵᱮ ᱯᱩᱱᱭᱟ ᱢᱟ ᱦᱟᱱᱛᱮ ᱠᱚ ᱫᱟᱹᱲ ᱠᱮᱫ, ᱟᱨ ᱢᱤᱫᱴᱮᱡ ᱢᱟ ᱦᱟᱹᱱᱤ ᱦᱟᱹᱱᱤ ᱮᱠᱫᱚᱢ ᱫᱷᱟᱣᱲᱟ ᱫᱷᱩᱲᱤ ᱚᱱᱟ ᱠᱚᱨᱮ ᱜᱮ, ᱵᱟᱝ ᱫᱚ ᱥᱮᱸᱫᱽᱨᱟᱭᱮᱫ ᱠᱚ, ᱵᱟᱝ ᱫᱚ ᱪᱤᱠᱟᱹᱭᱮᱫ ᱠᱚ, ᱤᱱᱟᱹ ᱠᱚᱨᱮ ᱜᱮ ᱟᱹᱪᱩᱨ ᱵᱟᱲᱟᱭ ᱠᱟᱱᱟ ᱫᱷᱟᱣᱲᱟ ᱫᱷᱩᱲᱤ ᱦᱟᱹᱱᱤ᱾ ᱟᱨ ᱯᱩᱱᱭᱟ ᱢᱟ ᱦᱟᱱᱛᱮ ᱠᱚ ᱪᱟᱞᱟᱣ ᱮᱱᱟ᱾ ᱦᱮᱸ, ᱧᱮᱞᱮ ᱯᱮ, ᱤᱱᱟᱹ ᱵᱩᱥᱩᱵ ᱨᱮ ᱟᱜᱮ ᱫᱮᱡ ᱮᱱᱟ ᱦᱟᱹᱱᱤ, ᱫᱷᱟᱣᱲᱟ ᱫᱷᱩᱲᱤ ᱪᱟᱞᱟᱣ ᱵᱟᱲᱟᱭ ᱠᱟᱱᱟ᱾ ᱥᱮᱸᱫᱽᱨᱟ ᱵᱟᱲᱟᱭᱮᱫ ᱠᱚᱣᱟ ᱟᱹᱣᱲᱤ ᱜᱮ ᱦᱟᱹᱱᱤ, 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 ᱦᱟᱹᱱᱤ᱾ ᱧᱮᱞᱮ ᱠᱟᱱᱟ, ᱦᱟᱹᱱᱤ ᱯᱮ ᱧᱮᱞᱮ ᱠᱟᱱᱟ, ᱦᱟᱹᱱᱤ᱾ ᱟᱨ ᱛᱚ, ᱵᱟᱝ ᱫᱚ ᱩᱱᱤ ᱫᱚ ᱮᱸᱜᱟ ᱠᱟᱱ, ᱩᱱᱠᱩ ᱫᱚ ᱯᱟᱥᱮᱡ ᱦᱚᱯᱚᱱ ᱠᱚ ᱛᱟᱦᱮᱸ ᱠᱟᱱᱟ ᱥᱮ ᱪᱮᱫ? ᱟᱫᱚ ᱥᱮᱸᱫᱽᱨᱟᱭᱮᱫ ᱠᱚᱣᱟ ᱯᱟᱥᱮᱡ᱾